ᱪᱮᱫ ᱤᱧ ᱞᱟᱹᱭᱟ, ᱤᱧᱟᱹᱜ ᱡᱤᱣᱤ ᱯᱩᱨᱟᱹ ᱵᱚᱨᱵᱟᱫ ᱩᱛᱟᱹᱨ ᱮᱱᱟ᱾ ᱵᱮᱠᱟᱨ, ᱱᱚᱣᱟ ᱡᱤᱣᱤ ᱫᱚ ᱯᱩᱨᱟᱹ ᱵᱮᱠᱟᱨ ᱡᱤᱣᱤ ᱠᱟᱱ ᱛᱤᱧᱟᱹ᱾ ᱢᱟᱹᱱᱢᱤ ᱡᱤᱣᱤ ᱪᱮᱫᱟᱜ ᱛᱟᱨᱤᱧ ᱦᱟᱛᱟᱣ ᱠᱮᱜᱼᱟ? ᱟᱨᱦᱚᱸ ᱥᱮᱛᱟ ᱡᱤᱣᱤᱧ ᱧᱟᱢ ᱞᱮᱠᱷᱟᱱ ᱵᱮᱥ ᱨᱤᱧ ᱛᱟᱦᱮᱸ ᱠᱚᱜᱼᱟ᱾ ᱪᱮᱫᱟᱜ ᱥᱮ ᱡᱟᱦᱟᱸ ᱞᱮᱠᱟ ᱱᱮᱛᱟᱨ ᱥᱮᱛᱟ ᱠᱚ ᱫᱩᱞᱟᱹᱲᱮᱫ ᱠᱚᱣᱟ ᱠᱤᱥᱟᱹᱬ ᱚᱲᱟᱜ ᱨᱮᱱ ᱠᱩᱲᱤ ᱠᱚ, ᱳᱦ ᱦᱚ ᱦᱚ ᱨᱮ᱾ ᱠᱷᱟᱹᱞᱤ ᱥᱮᱛᱟᱜ ᱠᱷᱟᱱ ᱜᱮ ᱤᱫᱤᱭᱮ ᱠᱟᱱᱟᱭ ᱴᱟᱺᱰᱤ ᱡᱚᱝ, ᱟᱨᱦᱚᱸ ᱟᱹᱜᱩ ᱨᱩᱣᱟᱹᱲᱮ ᱠᱟᱱᱟᱭ, ᱟᱨᱦᱚᱸ ᱵᱤᱥᱠᱩᱴ ᱠᱚ ᱪᱮᱫ ᱠᱚ ᱮᱢᱟᱱ ᱛᱮᱢᱟᱱ ᱡᱚᱢᱟᱜ ᱮ ᱮᱢᱟᱭ ᱠᱟᱱᱟᱭ, ᱢᱩᱪᱟᱹᱫ ᱨᱮ ᱟᱨᱦᱚᱸᱭ ᱦᱟᱹᱲᱩᱵ ᱵᱟᱲᱟᱭ ᱠᱟᱱᱟᱭ ᱱᱚᱝᱠᱟ ᱱᱚᱝᱠᱟ᱾ ᱩᱱᱠᱩ ᱠᱚ ᱧᱮᱞᱛᱮ ᱥᱮᱛᱟ ᱡᱤᱣᱤ ᱦᱟᱛᱟᱣ ᱥᱟᱱᱟ ᱠᱟᱱᱟ᱾ ᱤᱧᱟᱹᱜ ᱱᱚᱜᱼᱚᱭ ᱱᱚᱣᱟ ᱵᱮᱠᱟᱨ ᱡᱤᱣᱤ ᱛᱮᱦᱮᱧ ᱫᱷᱟᱹᱵᱤᱡ ᱛᱮ ᱨᱟᱢ ᱰᱟᱺᱜᱩᱣᱟᱹ ᱯᱚᱴᱮᱥᱤ᱾ ᱢᱤᱫᱴᱮᱱ ᱜᱟᱱ ᱠᱩᱲᱤ ᱦᱚᱸ ᱡᱤᱵᱚᱱ ᱨᱮ ᱵᱟᱹᱧ ᱯᱚᱴᱟᱣ ᱫᱟᱲᱮᱭᱟᱜ ᱠᱚᱣᱟ᱾ ᱮ ᱵᱟᱯᱨᱮ, ᱮ ᱵᱟᱯᱨᱮ, ᱟᱹᱰᱤ ᱪᱚᱨᱚᱠ ᱠᱩᱲᱤ ᱫᱚ, ᱟᱹᱰᱤ ᱪᱚᱨᱚᱠ ᱠᱩᱲᱤ᱾ ᱪᱤᱠᱟᱹᱭᱮᱱᱟ ᱠᱩᱲᱤ ᱜᱮᱥᱮ ᱮ ᱪᱚᱨᱚᱠᱟᱭ, ᱟᱡ ᱥᱟᱞᱟᱜ ᱛᱮ ᱟᱨᱦᱚᱸ ᱠᱚᱲᱟ ᱢᱮᱱᱟᱭᱟ᱾ ᱮᱱᱛᱮ ᱨᱮᱦᱚᱸ ᱦᱟᱯᱮ ᱵᱮᱥ ᱴᱷᱤᱠᱤᱧ ᱠᱚᱭᱚᱜ ᱟᱭ᱾ ᱮᱭ, ᱦᱮᱸ? ᱟᱸᱡᱚᱢ ᱢᱮᱥᱮ᱾ ᱦᱮᱸ? ᱩᱱᱤ ᱦᱚᱲ ᱠᱚᱭᱚᱜ ᱢᱮᱥᱮ, ᱚᱠᱟ ᱞᱮᱠᱟ ᱠᱚᱭᱚᱜ ᱠᱟᱜ ᱞᱟᱝᱟ? ᱮ ᱵᱟᱯ ᱨᱮ, ᱟᱹᱰᱤ ᱰᱷᱩᱨᱟᱹ ᱰᱷᱩᱨᱟᱹᱭ ᱠᱚᱭᱚᱜ ᱠᱟᱜ᱾ ᱵᱩᱡᱷᱟᱹᱣ ᱥᱮ, ᱵᱩᱡᱷᱟᱹᱣ ᱥᱮ᱾ ᱡᱟᱦᱟᱸᱭ ᱠᱚᱨᱮᱱ ᱫᱩᱞᱟᱹᱲ ᱜᱟᱛᱮ ᱵᱟᱹᱱᱩᱜ ᱠᱚᱣᱟ, ᱦᱮᱸ, ᱮᱠᱞᱟ ᱮᱠᱞᱟ ᱠᱚ ᱛᱟᱦᱮᱱ ᱠᱟᱱᱟ, ᱩᱱᱠᱩ ᱫᱚ ᱠᱷᱟᱹᱞᱤ ᱞᱚᱵᱷᱚᱨ ᱠᱚ ᱧᱮᱞ ᱠᱟᱛᱮ ᱟᱠᱚ ᱜᱮᱠᱚ ᱯᱚᱥᱛᱟᱜᱼᱟ᱾ ᱵᱷᱟᱹᱵᱤᱭᱟᱠᱚ, ᱤᱧᱤᱡ ᱦᱚᱸ ᱢᱤᱫᱴᱟᱝ ᱱᱚᱝᱠᱟᱱᱤᱡ ᱮ ᱛᱟᱦᱮᱸ ᱠᱚᱜ᱾ ᱚ, ᱢᱮᱫ ᱠᱚ ᱵᱟᱝ ᱯᱩᱴᱷᱩᱡᱚᱜ ᱠᱟᱱ ᱛᱟᱭᱟ? ᱚᱱᱠᱟ ᱫᱚ, ᱚᱱᱠᱟ ᱚᱵᱷᱤᱥᱟᱯ ᱫᱚ ᱟᱞᱚᱢ ᱮᱢᱟᱭᱟ, ᱵᱩᱡᱷᱟᱹᱣ? ᱢᱮᱫ ᱠᱚᱫᱚ ᱛᱟᱦᱮᱸ ᱠᱚᱜ ᱛᱟᱭ ᱢᱟ, ᱟᱡ ᱦᱚᱸ ᱫᱩᱞᱟᱹᱲ ᱠᱟᱛᱮ ᱧᱟᱢ ᱡᱚᱝᱟᱜ ᱢᱟ᱾ ᱟᱫᱚ ᱟᱞᱟᱝ ᱪᱮᱛᱟᱱ ᱨᱮᱜᱮ ᱱᱚᱡᱚᱨ ᱛᱟᱭ᱾ ᱱᱚᱡᱚᱨᱮ ᱯᱚᱠᱟᱣ ᱠᱟᱜᱼᱟᱭ᱾ ᱫᱮᱞᱟ, ᱫᱮᱞᱟ, ᱫᱮᱞᱟ᱾ ᱵᱟᱵᱟᱨᱮ, ᱵᱟᱵᱟᱨᱮ, ᱪᱮᱫ ᱮᱜᱮᱨ! ᱟᱹᱰᱤ ᱡᱳᱨᱮ ᱮᱜᱮᱨ ᱠᱟᱱ ᱫᱚᱭ᱾ ᱠᱚᱭᱚᱜ ᱦᱚᱸ ᱢᱟᱱᱟ ᱜᱮᱭᱟ᱾ ᱱᱚᱜᱼᱚᱭ ᱯᱟᱨᱟ ᱱᱮᱛᱟᱨ ᱠᱩᱲᱤ ᱠᱚᱭᱚᱜ ᱮᱭᱟᱢ ᱡᱩᱫᱤ, ᱦᱮᱲᱚᱜ ᱟᱠᱚ᱾ ᱪᱮᱫᱟᱜ ᱥᱮ ᱟᱡᱤᱡ ᱫᱩᱞᱟᱹᱲ ᱜᱟᱛᱮ ᱥᱟᱶᱨᱮ ᱢᱮᱱᱟᱭᱟ᱾ ᱡᱟᱦᱟᱸ ᱜᱚᱫ ᱟᱠᱟᱱ ᱜᱮ, ᱪᱮᱫ ᱤᱧ ᱪᱤᱠᱟᱹᱭᱟ? ᱱᱤᱝᱠᱟᱹ ᱛᱮᱜᱮ ᱱᱚᱣᱟ ᱡᱤᱣᱤ ᱫᱚ ᱯᱚᱞᱚᱢ ᱦᱩᱭᱩᱜᱼᱟ᱾ ᱮ ᱵᱟᱯᱨᱮ, ᱱᱩᱭ ᱫᱚ ᱚᱠᱚᱭ? ᱟᱹᱰᱤ ᱪᱮᱦᱨᱟ ᱠᱩᱲᱤ ᱫᱚ ᱦᱤᱡᱩᱜ ᱠᱟᱱᱟ᱾ ᱦᱟᱯᱮ, ᱱᱩᱭ ᱫᱚ ᱨᱚᱯᱚᱲ ᱨᱮᱦᱚᱧ ᱨᱚᱯᱚᱲᱮᱭᱟ᱾ ᱦᱮᱡ ᱞᱮᱱ ᱜᱮ ᱥᱩᱨ ᱛᱮ ᱦᱟᱯᱮ᱾ ᱚᱠᱟ ᱞᱮᱠᱟᱧ ᱦᱚᱦᱚᱣᱟᱭᱟ, ᱚᱠᱟ ᱞᱮᱠᱟᱧ ᱦᱚᱦᱚᱣᱟᱭᱟ? ᱮᱭ, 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 ᱮᱭ᱾ ᱦᱮᱞᱳ, ᱦᱮᱞᱳ᱾ ᱚᱠᱚᱭ? ᱟᱢ, ᱟᱢ, ᱟᱢ᱾ ᱤᱧ? ᱦᱮᱸ, ᱦᱮᱞᱳ᱾ ᱪᱮᱫ? ᱮᱭ, ᱮᱭ ᱮᱢ ᱦᱚᱦᱚᱧ ᱠᱟᱱᱟ ᱪᱮᱫ? ᱤᱧᱟᱹᱜ ᱫᱚ ᱪᱮᱫ ᱧᱩᱛᱩᱢ ᱵᱟᱹᱱᱩᱜ ᱛᱤᱧᱟᱹ? ᱦᱮᱸ, ᱢᱮᱱᱫᱚ ᱮᱭ ᱦᱚᱦᱚ ᱫᱚ ᱵᱷᱩᱞ ᱜᱮ? ᱵᱷᱩᱞ ᱵᱟ ᱪᱮᱛᱟ? ᱚᱠᱚᱭ, ᱚᱠᱚᱭ ᱟᱠᱚ ᱵᱩᱲᱦᱟᱹ ᱵᱩᱲᱦᱤ ᱠᱚ ᱛᱟᱦᱮᱸ ᱠᱚᱜ, ᱩᱱᱠᱩ ᱫᱚ ᱮᱭ, ᱮᱭ ᱠᱚ ᱦᱚᱦᱚᱣᱟ᱾ ᱟᱪᱪᱷᱟ, ᱟᱪᱪᱷᱟ, ᱟᱪᱪᱷᱟ᱾ ᱚ, ᱛᱚᱵᱮ ᱴᱷᱤᱠ ᱜᱮᱭᱟ, ᱤᱠᱟᱹ ᱠᱟᱹᱧ ᱢᱮ, ᱦᱮᱸ, ᱵᱷᱩᱞ ᱛᱤᱧ ᱦᱚᱦᱚᱣᱟᱫ ᱢᱮᱭᱟ, ᱮᱭ ᱫᱚ ᱵᱟᱝ, ᱦᱮᱸ? ᱤᱧ ᱫᱚ ᱪᱮᱫ ᱟᱭᱳ ᱵᱟᱵᱟ ᱵᱟᱠᱚ ᱧᱩᱛᱩᱢ ᱟᱠᱟᱫᱤᱧᱟ? ᱪᱮᱫ ᱛᱟᱢ ᱧᱩᱛᱩᱢ? ᱢᱤᱫ ᱛᱮᱱᱟᱢ ᱠᱩᱞᱤᱧ ᱠᱟᱱᱟ᱾ ᱦᱮᱸ? ᱵᱟᱦᱟ᱾ ᱵᱟᱦᱟ᱾ ᱵᱟᱦᱟ ᱢᱟᱹᱭ, ᱵᱟᱦᱟ, ᱵᱟᱦᱟ ᱢᱟᱹᱭ ᱵᱟ᱾ ᱟᱪᱪᱷᱟ, ᱴᱷᱤᱠ ᱜᱮᱭᱟ᱾ ᱵᱤᱴᱤ ᱵᱟᱦᱟ, ᱦᱮᱸ? ᱟᱫᱚ ᱠᱟᱛᱷᱟ ᱫᱚ ᱦᱩᱭᱩᱜ ᱠᱟᱱᱟ, ᱦᱮᱸ? ᱯᱮᱲᱟ ᱵᱩᱲᱦᱤ, ᱦᱮᱸ, ᱯᱮᱲᱟ ᱵᱩᱲᱦᱤ, ᱦᱮᱸ᱾ ᱯᱮᱲᱟ ᱵᱩᱲᱦᱤ? ᱱᱤᱛ ᱜᱮᱢ ᱞᱟᱹᱭ ᱠᱮᱜᱼᱟ ᱵᱤᱴᱤ, ᱟᱨᱦᱚᱸ ᱯᱮᱲᱟ ᱵᱩᱲᱦᱤ? ᱚᱠᱟ ᱞᱮᱠᱟ ᱱᱚᱣᱟ ᱫᱚ? ᱯᱷᱟᱭᱱᱟᱞ ᱢᱤᱫᱴᱟᱝ ᱞᱟᱝ ᱥᱟᱵᱟ ᱥᱮ, ᱦᱮᱸ, ᱯᱮᱲᱟ ᱵᱩᱲᱦᱤ, ᱦᱮᱸ᱾ ᱯᱮᱲᱟ ᱵᱩᱲᱦᱤ, ᱵᱟᱦᱟ, ᱦᱮᱸ᱾ ᱪᱮᱫ ᱪᱤᱠᱟᱹᱭᱮᱱᱟ ᱞᱟᱹᱭ ᱢᱮ? ᱟᱫᱚ ᱚᱠᱟ ᱥᱮᱱ ᱮᱠᱞᱟ ᱜᱮ ᱱᱤᱪᱚᱞ ᱵᱮᱲᱟ ᱨᱮᱢ ᱪᱟᱞᱟᱜ ᱠᱟᱱᱟ, ᱰᱷᱤᱭᱚ, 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 ᱰᱷᱤᱭᱚ? ᱟᱨ ᱪᱮᱫ ᱤᱧ ᱫᱚ ᱵᱟᱹᱧ ᱫᱟᱬᱟᱱᱟ? ᱚ ᱦᱚ, ᱫᱟᱬᱟᱱᱮᱢ ᱚᱰᱚᱠ ᱟᱠᱟᱱᱟ ᱵᱟ? ᱦᱳᱭ᱾ ᱟᱫᱚ ᱠᱟᱛᱷᱟ ᱦᱩᱭᱩᱜ ᱠᱟᱱᱟ, ᱡᱚᱠᱷᱚᱱᱤᱧ ᱧᱮᱞ ᱧᱟᱢ ᱠᱮᱫ ᱢᱮᱭᱟ, ᱨᱚᱯᱚᱲ ᱥᱟᱱᱟ ᱠᱤᱫᱤᱧᱟ, ᱵᱩᱡᱷᱟᱹᱣ᱾ ᱤᱧ ᱫᱚᱧ ᱰᱟᱺᱜᱩᱣᱟᱹ ᱜᱮᱭᱟ᱾ ᱰᱟᱺᱜᱩᱣᱟᱹ ᱜᱮᱭᱟ? ᱟᱫᱚ ᱤᱧ ᱫᱚ ᱰᱟᱺᱜᱩᱣᱟᱹ ᱞᱟᱹᱭ ᱠᱟᱛᱮ ᱫᱚᱢ ᱪᱤᱠᱟᱹᱭᱟ? ᱪᱮᱫ ᱦᱮᱸ ᱵᱟᱭ ᱨᱤᱭᱟᱠᱥᱚᱱᱚᱜ ᱠᱟᱱᱟ? ᱤᱧ ᱫᱚᱧ ᱰᱟᱺᱜᱩᱣᱟᱹ ᱜᱮᱭᱟ, ᱦᱮᱸ᱾ ᱰᱟᱺᱜᱩᱣᱟᱹ ᱥᱟᱞᱟᱜ ᱛᱮ ᱢᱮᱱᱫᱚ ᱫᱩᱞᱟᱹᱲ ᱜᱟᱛᱮ ᱦᱚᱸ ᱵᱟᱹᱱᱩᱜ ᱠᱚᱛᱤᱧᱟ᱾ ᱟᱪᱪᱷᱟ, ᱵᱟᱹᱱᱩᱜ ᱠᱚᱛᱟᱢᱟ? ᱦᱮᱸ᱾ ᱚ, ᱟᱫᱚ ᱤᱧ ᱫᱚ ᱪᱮᱫ ᱠᱷᱟᱹᱛᱤᱨᱮᱢ ᱞᱟᱹᱭᱟᱹᱧ ᱠᱟᱱᱟ? ᱵᱟᱭ ᱵᱩᱡᱷᱟᱹᱣ ᱫᱟᱲᱮᱭᱟᱜ ᱠᱟᱱᱟ᱾ ᱠᱟᱛᱷᱟ ᱫᱚ ᱦᱩᱭᱩᱜ ᱠᱟᱱᱟ, ᱦᱮᱸ, ᱟᱫᱚ ᱱᱚᱜᱼᱚᱭ ᱡᱮ ᱫᱩᱞᱟᱹᱲ ᱫᱩᱯᱞᱟᱹᱲᱮᱫ ᱫᱚᱠᱚ, ᱦᱮᱸ, ᱦᱳᱭ, ᱦᱳᱭ᱾ ᱤᱧ ᱫᱚ ᱫᱩᱞᱟᱹᱲ ᱜᱟᱛᱮ ᱦᱚᱸ ᱵᱟᱹᱱᱩᱜ ᱠᱚᱛᱤᱧᱟ᱾ ᱵᱟᱹᱱᱩᱜ ᱠᱚᱛᱟᱢᱟ? ᱦᱮᱸ, ᱦᱮᱸ᱾ ᱟᱫᱚ ᱤᱧ ᱫᱚᱧ ᱪᱤᱠᱟᱹᱭᱟ? ᱡᱟᱶᱟᱭ ᱵᱩᱡᱷᱟᱹᱣ ᱫᱟ᱾ ᱢᱮᱱᱫᱚ ᱦᱚᱲ ᱠᱷᱟᱱ ᱫᱚ ᱡᱚᱲ ᱡᱚᱲ, ᱦᱚᱲ ᱠᱷᱟᱱ ᱫᱚ ᱡᱚᱲ ᱡᱚᱲ, ᱤᱧ ᱠᱷᱟᱱ ᱫᱚ ᱮᱠᱞᱟ᱾ ᱚᱱᱟ ᱠᱷᱟᱹᱛᱤᱨ ᱪᱮᱫᱟᱜ ᱤᱧ ᱛᱟᱦᱮᱱᱟ ᱮᱠᱞᱟ? ᱟᱢᱤᱧ ᱧᱟᱢ ᱠᱟᱜ ᱢᱮᱛᱮᱧ ᱞᱟᱹᱭ ᱧᱚᱜ ᱟᱢ ᱠᱟᱱᱟ᱾ ᱤᱱᱟᱹ ᱠᱷᱟᱱ ᱫᱚ ᱯᱟᱪᱮᱢ ᱨᱮᱵᱮᱱᱟ ᱯᱮᱲᱟ ᱵᱩᱰᱷᱤ, ᱤᱧ ᱥᱟᱞᱟᱜ ᱥᱟᱶᱛᱮ ᱫᱟᱬᱟ ᱵᱟᱲᱟ᱾ ᱟᱢ ᱥᱟᱞᱟᱜ? ᱦᱮᱸ? ᱴᱷᱤᱠ ᱜᱮᱭᱟ ᱛᱚᱵᱮ, ᱦᱮᱸ᱾ ᱤᱧ ᱪᱟᱞᱟᱜ ᱠᱟᱱᱟ, ᱢᱮᱱᱠᱷᱟᱱ ᱟᱢᱟᱜ ᱧᱩᱛᱩᱢ ᱪᱮᱫ ᱛᱟᱢ? ᱤᱧᱟᱹᱜ ᱧᱩᱛᱩᱢ ᱵᱟ? ᱦᱮᱸ? ᱤᱧᱟᱹᱜ ᱧᱩᱛᱩᱢ ᱵᱟᱢ ᱞᱟᱸᱫᱟᱭᱟ ᱛᱚ? ᱵᱟᱝᱟ, ᱦᱮᱸ? ᱞᱟᱹᱭ ᱢᱮ ᱥᱮ, ᱞᱟᱹᱭ ᱢᱮ᱾ ᱤᱧᱟᱹᱜ ᱧᱩᱛᱩᱢ ᱵᱟ? ᱪᱤᱰᱤᱨ ᱠᱟᱜ ᱟᱹᱧ᱾ ᱪᱤᱰᱤᱨ ᱠᱟᱜᱼᱟ? ᱦᱮᱸ? ᱢᱟᱲᱟᱝ ᱧᱩᱛᱩᱢ ᱞᱟᱹᱭ ᱦᱚᱴᱚ ᱠᱟᱜ ᱛᱟᱢ, ᱤᱱᱟᱹ ᱯᱚᱨᱮ ᱥᱟᱯᱷᱟ ᱦᱤᱡᱩᱜ ᱢᱮ᱾ ᱥᱟᱯᱷᱟ ᱦᱤᱡᱩᱜ ᱟᱹᱧ? ᱥᱟᱯᱷᱟ ᱦᱤᱡᱩᱜ ᱟᱹᱧ, ᱪᱮᱫ ᱠᱚᱭ ᱵᱩᱡᱷᱟᱹᱣᱧᱟ? ᱦᱮᱸ? ᱧᱩᱛᱩᱢ ᱤᱧ ᱞᱟᱹᱭ ᱦᱚᱴᱚ ᱠᱟᱜ᱾ ᱦᱳᱭ, ᱦᱳᱭ, ᱧᱩᱛᱩᱢ ᱞᱟᱹᱭ ᱦᱚᱴᱚ ᱠᱟᱜ ᱢᱮ᱾ ᱪᱤᱰᱤᱨ ᱠᱟᱜ ᱟᱹᱧ᱾ ᱢᱟᱲᱟᱝ ᱫᱚ ᱧᱩᱛᱩᱢ ᱞᱟᱹᱭ ᱦᱚᱴᱚ ᱠᱟᱜ ᱢᱮ, ᱤᱱᱟᱹ ᱯᱚᱨᱮ ᱥᱟᱯᱷᱟ ᱦᱤᱡᱩᱜ ᱢᱮ᱾ ᱦᱮᱸ, ᱥᱟᱯᱷᱟ ᱦᱤᱡᱩᱜ ᱮ ᱢᱤᱛᱟᱹᱧ ᱠᱟᱱᱟ᱾ ᱪᱤᱰᱤᱨ ᱠᱟᱜ, ᱪᱤᱰᱤᱨ ᱠᱟᱜ ᱟᱹᱧ᱾ ᱮ ᱪᱚᱴ ᱪᱟᱸᱫᱚ, ᱰᱷᱟᱱ ᱰᱷᱟᱱ ᱜᱮ ᱦᱟᱸᱜ ᱮᱢ ᱥᱚ ᱫᱚ᱾ ᱢᱟᱲᱟᱝ ᱧᱩᱛᱩᱢ ᱞᱟᱹᱭ ᱦᱚᱴᱚ ᱠᱟᱜ ᱢᱮ, ᱤᱱᱟᱹ ᱯᱚᱨᱮ ᱥᱟᱯᱷᱟ ᱦᱤᱡᱩᱜ ᱢᱮ᱾ ᱦᱟᱭ ᱨᱮ ᱪᱚᱴ ᱪᱟᱸᱫᱚ, ᱱᱩᱭ ᱫᱚ ᱵᱩᱫᱷᱤ ᱮᱢᱟᱭ ᱯᱮ᱾ ᱢᱟᱱᱮ ᱵᱟᱢ ᱵᱩᱡᱷᱟᱹᱣ ᱫᱟᱲᱮᱭᱟᱜ ᱠᱟᱱᱟ᱾ ᱤᱧ ᱫᱚ ᱰᱷᱟᱱ ᱰᱷᱟᱱ ᱫᱚ ᱵᱟᱹᱧ ᱥᱚ᱾ ᱛᱚᱵᱮ? ᱤᱧ ᱫᱚ ᱢᱟᱱᱮ ᱱᱚᱸᱰᱮ ᱫᱚ ᱵᱟᱹᱧ ᱪᱤᱰᱤᱨ ᱠᱟᱜᱼᱟ᱾ ᱛᱚᱵᱮ? ᱤᱧ ᱫᱚ ᱧᱩᱛᱩᱢ ᱜᱮᱛᱤᱧ ᱪᱤᱰᱤᱨ ᱠᱟᱜᱼᱟ᱾ ᱟᱦᱟ, ᱤᱠᱟᱹ ᱠᱟᱹᱧ ᱵᱤᱱ᱾ ᱧᱩᱛᱩᱢ ᱜᱮᱛᱤᱧ ᱪᱤᱰᱤᱨ ᱠᱟᱜᱼᱟ᱾ ᱢᱟᱱᱮ ᱠᱟᱛᱷᱟ ᱦᱩᱭᱩᱜ ᱠᱟᱱᱟ, ᱜᱤᱫᱽᱨᱟᱹ ᱨᱮ ᱟᱹᱰᱤ ᱡᱳᱨᱤᱧ ᱪᱤᱰᱤᱨ ᱛᱟᱦᱮᱸᱜᱼᱟ, ᱵᱩᱡᱷᱟᱹᱣ? ᱚ ᱦᱚᱸ᱾ ᱜᱤᱫᱽᱨᱟᱹ ᱨᱮ ᱢᱟᱠᱚ ᱪᱤᱰᱤᱨ ᱜᱮ ᱛᱟᱦᱮᱸᱜᱼᱟ ᱯᱮᱱᱴ ᱠᱚᱨᱮ᱾ ᱟᱹᱰᱤ ᱡᱳᱨ᱾ ᱚᱱᱟ ᱠᱚᱜᱮ ᱥᱤᱯᱤ ᱠᱟᱛᱮ ᱤᱧ ᱜᱟᱞ ᱛᱟᱦᱮᱸᱜᱼᱟ᱾ ᱟᱫᱚ ᱠᱚ ᱧᱩᱛᱩᱢ ᱩᱛᱟᱹᱨ ᱠᱤᱫᱤᱧᱟ, ᱪᱤᱰᱤᱨ ᱠᱟᱜ ᱟᱹᱧ᱾ ᱚ ᱦᱚᱸ᱾ ᱵᱩᱡᱷᱟᱹᱣ? ᱢᱮᱱᱫᱚ ᱱᱤᱛᱚᱜ ᱫᱚ ᱵᱟᱢ ᱪᱤᱰᱤᱨ ᱠᱟᱜᱼᱟ? ᱵᱟᱝᱟ, ᱵᱟᱝᱟ, ᱩᱱ ᱡᱚᱠᱷᱟᱜ ᱤᱧ ᱪᱤᱰᱤᱨ ᱛᱟᱦᱮᱸᱜᱼᱟ, ᱵᱩᱡᱷᱟᱹᱣ? ᱟᱫᱚ ᱠᱚ ᱞᱟᱹᱭᱮᱜᱼᱟ, "ᱪᱤᱰᱤᱨ ᱠᱟᱜ ᱟᱹᱧ", ᱧᱩᱛᱩᱢ ᱩᱛᱟᱹᱨ ᱠᱤᱫᱤᱧᱟ ᱠᱚ᱾ ᱪᱤᱰᱤᱨ ᱠᱟᱜ ᱟᱹᱧ ᱦᱮᱢᱵᱨᱚᱢ, ᱵᱩᱡᱷᱟᱹᱣ? ᱚ, ᱦᱮᱢᱵᱨᱚᱢ ᱟᱯᱮ? ᱦᱳᱭ, ᱪᱤᱰᱤᱨ ᱠᱟᱜ ᱟᱹᱧ ᱦᱮᱢᱵᱨᱚᱢ᱾ ᱟᱪᱪᱷᱟ, ᱴᱷᱤᱠ ᱜᱮᱭᱟ, ᱛᱚᱵᱮ ᱤᱧ ᱚᱲᱟᱜ ᱠᱚᱨᱮ ᱠᱟᱹᱢᱤ ᱢᱮᱱᱟᱜ ᱛᱤᱧᱟ, ᱦᱮᱸ, ᱦᱮᱸ᱾ ᱟᱫᱚᱧ ᱦᱤᱡᱩᱜ ᱠᱟᱱᱟ ᱦᱟᱸᱜ᱾ ᱟᱪᱪᱷᱟ, ᱟᱪᱪᱷᱟ᱾ ᱴᱷᱤᱠ ᱜᱮᱭᱟ ᱢᱟ᱾ ᱮ ᱵᱟᱯ ᱨᱮ, ᱟᱹᱰᱤ ᱡᱳᱨᱮ ᱞᱟᱸᱫᱟ ᱠᱮᱜᱼᱟᱭ᱾ ᱠᱟᱛᱷᱟ ᱯᱤᱪᱷᱤ ᱨᱚᱯᱚᱲ ᱯᱤᱪᱷᱤ ᱞᱟᱸᱫᱟ ᱠᱮᱜᱼᱟᱭ, ᱢᱮᱱᱫᱚ ᱯᱚᱴᱟᱣ ᱩᱛᱟᱹᱨ ᱟᱠᱟᱱᱟᱭ ᱪᱮᱫ ᱪᱚᱝ᱾ ᱦᱟᱯᱮ, ᱟᱨ ᱢᱤᱫ ᱫᱤᱱᱤᱧ ᱛᱟᱬᱟ ᱟᱭᱟ ᱟᱨ ᱴᱷᱟᱹᱣᱠᱟᱹ ᱴᱷᱟᱹᱣᱠᱟᱹ ᱜᱚᱴᱟ ᱥᱟᱺᱦᱤᱡ ᱤᱧ ᱠᱩᱞᱤᱭᱮᱭᱟ, ᱠᱩᱥᱤᱭᱟᱹᱧ ᱠᱟᱱᱟᱭ ᱥᱮ ᱵᱟᱝ᱾ ᱟᱨ ᱵᱟᱝᱠᱷᱟᱱ ᱫᱚ ᱦᱟᱸᱜ ᱤᱧ ᱛᱟᱦᱮᱸ ᱜᱚᱫᱚᱜᱼᱟ ᱱᱤᱝᱠᱟᱹ ᱜᱮ᱾ ᱮ ᱵᱟᱯ ᱨᱮ, ᱥᱮᱴᱮᱨᱚᱜ ᱠᱟᱱᱟᱭ ᱵᱟᱦᱟ᱾ ᱦᱟᱯᱮ, ᱱᱚᱰᱮ ᱫᱩᱧ ᱜᱷᱮᱨᱟᱣ ᱩᱛᱟᱹᱨᱮ ᱜᱮᱭᱟ ᱟᱨ ᱛᱮᱦᱮᱧ ᱫᱩᱧ ᱯᱚᱴᱟᱣ ᱩᱛᱟᱹᱨᱮ ᱜᱮᱭᱟ᱾ ᱟᱭᱩᱱᱟ, ᱤᱡ ᱡᱮᱴᱮ ᱟᱢ ᱜᱮ? ᱤᱡ ᱡᱮᱴᱮ ᱫᱚ ᱵᱟᱝᱟ᱾ ᱛᱚᱵᱮ? ᱪᱮᱫ ᱠᱷᱟᱹᱛᱤᱨ ᱱᱚᱰᱮᱢ ᱜᱷᱮᱨᱟᱣ ᱠᱟᱫᱤᱧᱟ, ᱞᱟᱹᱭ ᱢᱮᱥᱮ? ᱤᱡ ᱡᱮᱴᱮ ᱫᱚ ᱵᱟᱝᱟ᱾ ᱟᱫᱚ? ᱪᱮᱫ ᱤᱧ ᱞᱟᱹᱭᱟ, ᱧᱩᱛᱩᱢ ᱦᱚᱸ ᱦᱤᱲᱤᱧ ᱠᱮᱫ ᱛᱤᱧᱟ᱾ ᱪᱤᱰᱤᱨ ᱠᱟᱜ ᱟᱹᱧ, ᱪᱤᱰᱤᱨ ᱠᱟᱜ ᱟᱹᱧ᱾ ᱚ ᱦᱚᱸ, ᱪᱤᱰᱤᱨ ᱠᱟᱜ ᱟᱢ, ᱦᱳᱭ, ᱦᱳᱭ᱾ ᱪᱤᱰᱤᱨ ᱠᱟᱜ ᱟᱹᱧ, ᱵᱟᱝᱟ, ᱪᱤᱰᱤᱨ ᱠᱟᱜ ᱟᱢ ᱫᱚ ᱵᱟᱝᱟ, ᱪᱤᱰᱤᱨ ᱠᱟᱜ ᱟᱹᱧ᱾ ᱚ ᱦᱚᱸ, ᱪᱤᱰᱤᱨ ᱠᱟᱜ ᱟᱹᱧ᱾ ᱦᱳᱭ, ᱦᱳᱭ, ᱪᱤᱰᱤᱨ ᱠᱟᱜ ᱟᱹᱧ᱾ ᱟᱪᱪᱷᱟ, ᱞᱟᱹᱭ ᱢᱮ, ᱞᱟᱹᱭ ᱢᱮ, ᱪᱮᱫ ᱠᱷᱟᱹᱛᱤᱨᱮᱢ ᱛᱟᱲᱟᱜ ᱠᱟᱫᱤᱧᱟ, ᱞᱟᱹᱭ ᱢᱮ ᱞᱚᱜᱚᱱ᱾ ᱟᱫᱚ ᱪᱮᱫ ᱤᱧ ᱞᱟᱹᱭᱟ? ᱪᱮᱫ ᱨᱟᱜᱮᱫ ᱫᱚᱢ? ᱦᱚᱞᱟ ᱜᱮ᱾ ᱦᱮᱸ᱾ ᱦᱚᱞᱟ ᱜᱮ ᱤᱧ ᱜᱚᱲᱚᱢ ᱵᱩᱰᱷᱤ ᱜᱚᱡ ᱮᱱᱟᱭ᱾ ᱜᱚᱲᱚᱢ ᱵᱩᱰᱷᱤ ᱢᱟᱦᱫᱮᱨ ᱦᱤᱞᱳᱜ ᱤᱧ ᱜᱚᱲᱚᱢ ᱦᱟᱲᱟᱢᱮ ᱜᱚᱡ ᱮᱱᱟ᱾ ᱱᱚᱣᱟ ᱢᱟ ᱟᱹᱰᱤ ᱰᱮᱧᱡᱟᱨ ᱜᱷᱚᱴᱚᱱᱟ ᱠᱟᱱᱟ᱾ ᱛᱟᱯᱚᱨᱮ ᱛᱮᱦᱮᱧ ᱥᱮᱛᱟᱜ ᱤᱧ ᱵᱟᱵᱟᱭ ᱜᱚᱡ ᱮᱱᱟ᱾ ᱟᱢ ᱵᱟᱵᱟ ᱦᱚᱸ ᱜᱚᱡ ᱮᱱᱟ? ᱦᱮᱸ᱾ ᱡᱷᱚᱛᱚ ᱠᱚ ᱜᱚᱡ ᱪᱟᱵᱟᱭᱮᱱᱟ, ᱤᱧ ᱟᱭᱳ ᱥᱩᱢᱩᱝ ᱦᱮᱱᱟᱭᱟ, ᱵᱩᱡᱷᱟᱹᱣ ᱥᱮ? ᱛᱚ ᱠᱟᱛᱷᱟ ᱦᱩᱭᱩᱜ ᱠᱟᱱᱟ, ᱫᱟᱠᱟ ᱩᱛᱩ ᱠᱚ ᱤᱧ ᱜᱚᱲᱚᱢ ᱵᱩᱲᱦᱤ ᱜᱮ ᱪᱚᱸᱫᱟᱭᱮᱫ ᱛᱟᱦᱮᱸᱫ᱾ ᱦᱩᱭᱱᱟ ᱥᱮ? ᱤᱧ ᱟᱭᱳ ᱫᱚ ᱠᱷᱟᱹᱞᱤ ᱜᱩᱨᱤᱡ ᱠᱟᱛᱮ ᱜᱤᱰᱤ ᱵᱟᱲᱟᱭᱟ᱾ ᱫᱟᱠᱟ ᱩᱛᱩ ᱪᱚᱸᱫᱟ ᱦᱚᱲ ᱜᱮ ᱵᱟᱹᱱᱩᱜ ᱠᱚᱣᱟ᱾ ᱟᱫᱚᱧ ᱯᱷᱟᱭᱱᱟᱞ ᱩᱛᱟᱹᱨ ᱠᱮᱜᱼᱟ, ᱤᱧ ᱵᱟᱵᱟ ᱨᱟᱯᱟᱜ ᱚᱰᱚᱠ ᱠᱟᱛᱮᱧ ᱦᱮᱡ ᱮᱱᱟ᱾ ᱟᱪᱪᱷᱟ᱾ ᱟᱫᱚᱧ ᱤᱫᱤ ᱩᱛᱟᱹᱨ ᱢᱮᱭᱟ, ᱤᱫᱤ ᱩᱛᱟᱹᱨ ᱠᱟᱛᱮ ᱞᱟᱝ ᱡᱟᱦᱟᱸ ᱛᱤᱥ ᱞᱮ ᱵᱷᱟᱸᱰᱟᱱᱚᱜᱼᱟ, ᱤᱱᱟᱹ ᱫᱚᱥᱟᱨ ᱜᱮᱞᱟᱝ ᱵᱟᱦᱟ ᱥᱟᱦᱟ ᱩᱛᱟᱹᱨᱚᱜᱼᱟ᱾ ᱟᱪᱪᱷᱟ, ᱟᱢᱮᱢ ᱞᱟᱹᱭᱮᱫᱼᱟ ᱯᱟᱪᱮ ᱟᱢᱤᱧ ᱠᱩᱥᱤᱭᱟᱢᱟ, ᱟᱢ ᱥᱟᱞᱟᱜ ᱤᱧ ᱪᱟᱞᱟᱜᱼᱟ ᱵᱟ? ᱦᱮᱸ? ᱤᱧ ᱫᱚ ᱪᱤᱞᱤ, ᱦᱟᱴ ᱨᱤᱱᱤᱡ ᱩᱱᱤ ᱯᱚᱨᱤ ᱵᱟᱢ ᱧᱟᱢ ᱠᱮᱫᱮᱭᱟ? ᱮ ᱵᱟᱯ ᱨᱮ, ᱛᱚᱵᱮ ᱤᱧ ᱦᱚᱸ ᱮᱢ ᱞᱟᱸᱫᱟ ᱠᱮᱜᱼᱟ ᱪᱮᱫᱟᱜ? ᱞᱟᱸᱫᱟ ᱠᱮᱜᱼᱟᱢ ᱪᱮᱫ? ᱞᱟᱸᱫᱟ, ᱚᱱᱟ ᱫᱚ ᱢᱚᱪᱟ ᱨᱮ ᱛᱟᱦᱮᱸᱭᱮᱱᱟ, ᱚᱱᱟ ᱫᱚᱧ ᱞᱟᱸᱫᱟ ᱠᱮᱜᱼᱟ, ᱚᱰᱚᱠ ᱮᱱᱟ᱾ ᱢᱮᱱᱫᱚ ᱵᱟᱢ ᱠᱩᱥᱤᱭᱟᱹᱧ ᱠᱟᱱᱟ? ᱤᱧ ᱠᱚᱫᱚ ᱟᱢ ᱠᱚᱫᱚ ᱵᱟᱹᱧ ᱠᱩᱥᱤᱭᱟᱢᱟ, ᱟᱢ ᱪᱤᱰᱤᱨᱟᱢ ᱠᱚᱫᱚ᱾ ᱤᱧᱟᱹᱜ ᱪᱤᱰᱤᱨ ᱧᱩᱛᱩᱢ ᱟᱸᱡᱚᱢ ᱛᱮ ᱛᱚᱵᱮᱢ ᱠᱩᱥᱤᱭᱮᱱᱟ ᱪᱮᱫᱟᱜ ᱤᱧ? ᱠᱩᱥᱤ? ᱦᱮᱸ? ᱠᱩᱥᱤ ᱠᱚᱫᱚ ᱵᱟᱝᱟ᱾ ᱟᱫᱚ? ᱚᱱᱟ ᱫᱚ ᱢᱤᱫᱴᱤᱡ ᱢᱚᱡᱟ ᱧᱩᱛᱩᱢ ᱠᱟᱱᱟ ᱥᱮ, ᱚᱱᱟᱛᱤᱧ ᱞᱟᱸᱫᱟ ᱠᱮᱜᱼᱟ᱾ ᱪᱤᱰᱤᱨ ᱠᱚ ᱤᱧ ᱢᱚᱡᱟ ᱧᱩᱛᱩᱢ ᱵᱟ? ᱦᱮᱸ, ᱵᱟᱪᱮᱛᱟ᱾ ᱱᱚᱝᱠᱟᱱᱟᱜ ᱦᱚᱸ ᱧᱩᱛᱩᱢ ᱛᱟᱦᱮᱱᱟ ᱫᱩᱱᱤᱭᱟᱹ ᱨᱮ, ᱤᱧ ᱢᱟ ᱵᱷᱟᱹᱵᱤ ᱛᱮᱦᱚᱸ ᱵᱟᱹᱧ ᱵᱷᱟᱹᱵᱤ ᱫᱟᱲᱮᱭᱟᱜᱼᱟ᱾ ᱵᱟᱝᱟ, ᱵᱟᱝᱟ᱾ ᱟᱢ ᱤᱧ ᱥᱟᱞᱟᱜ ᱨᱚᱯᱚᱲ ᱛᱮ ᱦᱩᱭᱩᱜᱼᱟ, ᱤᱧ ᱴᱷᱮᱡ ᱡᱟᱢᱟᱭ ᱫᱚᱨᱠᱟᱨ, ᱟᱨ ᱵᱟᱝᱠᱷᱟᱱ ᱫᱚ ᱪᱷᱩᱨᱤᱧ ᱥᱟᱵᱚᱜᱼᱟ᱾ ᱦᱮᱸ, ᱪᱷᱩᱨᱤᱢ ᱥᱟᱵᱚᱜᱼᱟ? ᱪᱷᱩᱨᱤᱧ ᱟᱢ ᱢᱟ ᱛᱚ ᱟᱹᱰᱤ ᱰᱮᱧᱡᱟᱨ ᱦᱚᱲ ᱠᱟᱱᱟ᱾ ᱵᱟᱹᱧ ᱟᱲᱟᱜ ᱢᱮᱭᱟ, ᱵᱟᱹᱧ ᱟᱲᱟᱜ ᱢᱮᱭᱟ, ᱜᱚᱦᱚᱲ ᱠᱟᱛᱮᱧ ᱤᱫᱤ ᱢᱮᱭᱟ᱾ ᱡᱚᱵᱚᱨᱫᱚᱥᱛᱤᱧ ᱤᱛᱩᱫ ᱟᱢᱟ᱾ ᱦᱮᱸ, ᱡᱚᱵᱚᱨᱫᱚᱥ? ᱵᱟᱝᱟ, ᱤᱧ ᱠᱚᱫᱚ ᱟᱢ ᱵᱟᱹᱧ ᱠᱩᱥᱤᱭᱟᱢᱟ᱾ ᱫᱷᱩᱲᱤ ᱥᱤᱸᱫᱩᱨ ᱛᱤᱧ ᱪᱷᱩᱛᱤ ᱢᱮᱭᱟ ᱱᱚᱰᱮ᱾ ᱵᱟᱝᱟ᱾ ᱫᱷᱩᱲᱤ ᱥᱤᱸᱫᱩᱨ ᱛᱤᱧ ᱪᱷᱩᱛᱤ ᱢᱮᱭᱟ᱾ ᱚᱠᱟ ᱞᱮᱠᱟᱢ ᱵᱷᱟᱹᱵᱤ ᱠᱟᱫᱤᱧᱟ, ᱦᱮᱸ? ᱤᱧᱮᱢ ᱥᱤᱸᱫᱩᱨᱤᱧᱟ, ᱤᱧᱮᱢ ᱥᱤᱸᱫᱩᱨᱤᱧᱟ, ᱦᱮᱸ? ᱟᱢ ᱵᱟᱵᱟ ᱵᱟᱢ ᱥᱤᱸᱫᱩᱨ ᱠᱟᱱᱟ, ᱟᱢ ᱟᱭᱳ ᱵᱟᱢ ᱥᱤᱸᱫᱩᱨ ᱠᱟᱱᱟ, ᱦᱮᱸ? ᱜᱟᱢᱪᱷᱟ ᱛᱮ ᱟᱹᱜᱩ ᱠᱟᱛᱮ, ᱱᱟᱣᱟ ᱛᱮ, ᱱᱟᱣᱟ ᱛᱮ, ᱱᱟᱣᱟ ᱛᱮ ᱪᱤᱠᱟᱹᱛᱮ ᱤᱫᱤᱧᱟ ᱟᱠᱚ ᱚᱲᱟᱜ, ᱟᱠᱚ ᱚᱲᱟᱜ ᱤᱫᱤᱧᱟ᱾ ᱤᱧ ᱠᱚᱫᱚ ᱵᱟᱹᱧ ᱠᱩᱥᱤᱭᱟᱢᱟ, ᱟᱢ ᱪᱤᱰᱤᱨᱟᱢ ᱠᱚᱫᱚ᱾ ᱛᱮᱦᱮᱧ ᱠᱷᱚᱱ ᱟᱞᱚᱢ ᱛᱟᱲᱟᱜ ᱤᱧᱟ, ᱵᱟᱠᱷᱟᱱ ᱟᱞᱮ ᱟᱹᱛᱩ ᱨᱮ ᱧᱟᱢ ᱢᱮᱭᱟ ᱡᱩᱫᱤ, ᱦᱚᱴᱚᱜ ᱨᱮ ᱞᱮᱵᱮᱫ ᱠᱟᱛᱮ ᱞᱟᱝ ᱠᱩᱴᱟᱹᱢᱟᱢᱟ ᱦᱟᱸᱜ᱾ ᱨᱟᱹᱜᱤ ᱦᱚᱪᱚ ᱠᱤᱧᱟ᱾ ᱧᱮᱞᱟᱢ, ᱟᱹᱰᱤ ᱡᱳᱨᱮᱢ ᱤᱛᱩᱫ ᱫᱟᱲᱟᱧ ᱠᱟᱱᱟ ᱵᱟ? ᱟᱢ ᱯᱚᱨᱮ ᱞᱟᱝ ᱤᱛᱩᱫ ᱟᱢ ᱠᱟᱱᱟ ᱦᱟᱯᱮ᱾ ᱦᱮᱸ? ᱤᱧ, ᱪᱮᱫ? ᱢᱟᱨ, ᱥᱤᱸᱫᱩᱨ ᱠᱟᱜ ᱢᱮ ᱱᱚᱰᱮ ᱜᱮ, ᱜᱩᱲᱫᱟᱹᱣ ᱠᱟᱜ ᱢᱮ᱾ ᱡᱟᱦᱟᱸ ᱠᱩᱠᱢᱩᱧ ᱧᱮᱞ ᱞᱮᱜᱼᱟ, ᱠᱩᱠᱢᱩ ᱵᱷᱟᱸᱜᱚᱲᱮᱱ ᱛᱤᱧᱟ ᱛᱤᱠᱤᱱ ᱵᱮᱲᱟ ᱨᱮ᱾ ᱪᱮᱫ ᱤᱧ ᱪᱤᱠᱟᱹᱭᱟ ᱢᱟᱥᱮ? ᱵᱟᱝ ᱜᱟᱱ ᱞᱮᱱᱟ᱾ ᱡᱟᱦᱟᱸ ᱢᱟᱲᱟᱝ ᱠᱷᱚᱱᱤᱧ ᱵᱷᱟᱹᱵᱤᱭᱮᱫ ᱛᱟᱦᱮᱸᱜᱼᱟ, ᱚᱱᱠᱟ ᱜᱮ ᱦᱩᱭᱱᱟ᱾ ᱢᱮᱱᱫᱚ ᱦᱚᱲ ᱠᱷᱟᱱ ᱫᱚ ᱡᱚᱲ ᱡᱚᱲ, ᱤᱧ ᱠᱷᱟᱱ ᱫᱚ ᱮᱠᱞᱟ᱾